ᱮᱱᱟ ᱢᱟᱹᱭ, ᱱᱚᱝᱠᱟᱱ ᱦᱚᱯᱚᱱ ᱫᱚ ᱠᱚᱯᱟᱞ ᱨᱮᱠᱚ ᱛᱟᱦᱮᱸ ᱞᱮᱠᱷᱟᱱ ᱠᱚ ᱧᱟᱢᱚᱜᱼᱟ᱾ ᱢᱟ ᱫᱟᱹᱭ, ᱢᱟᱥᱮ ᱧᱮᱞᱮ ᱢᱮ, ᱜᱚᱡ ᱠᱟᱛᱮ ᱨᱮᱦᱚᱸ ᱛᱤᱱᱟᱹᱝ ᱫᱟᱢᱤᱠᱟ ᱞᱩᱜᱽᱲᱤ ᱛᱮᱠᱚ ᱯᱚᱴᱚᱢ ᱜᱚᱫ ᱠᱟᱭ ᱠᱟᱱᱟ᱾ ᱦᱮ ᱪᱚᱴ ᱪᱟᱸᱫᱚ, ᱟᱞᱮ ᱦᱚᱸ ᱱᱚᱝᱠᱟᱱ ᱦᱚᱯᱚᱱ ᱮᱢᱟᱞᱮ ᱢᱮ᱾ ᱜᱚᱡ ᱠᱟᱛᱮ ᱨᱮᱦᱚᱸ ᱱᱩᱱᱟᱹᱜ ᱫᱟᱢᱤᱠᱟ ᱞᱩᱜᱽᱲᱤ ᱛᱮᱠᱚ ᱩᱭᱩᱭᱮ ᱠᱟᱱᱟ᱾ ᱦᱮ ᱪᱟᱸᱫᱚ ᱵᱚᱸᱜᱟ, ᱱᱩᱠᱩ ᱦᱚᱲ ᱠᱚᱫᱚ ᱵᱟᱠᱚ ᱵᱟᱲᱟᱭᱟ ᱥᱟᱹᱨᱤ ᱫᱚ ᱪᱮᱫ ᱠᱟᱱᱟ᱾ ᱤᱧᱤᱧ ᱵᱟᱲᱟᱭᱟ, ᱟᱢ ᱦᱚᱸᱢ ᱵᱟᱲᱟᱭᱟ ᱥᱟᱹᱨᱤ ᱫᱚ ᱪᱮᱫ ᱠᱟᱱᱟ᱾ ᱤᱧᱤᱧ ᱱᱮᱦᱚᱨᱟᱢ ᱠᱟᱱᱟ, ᱱᱚᱝᱠᱟᱱ ᱦᱚᱯᱚᱱ ᱫᱚ ᱚᱠᱚᱭ ᱦᱚᱸ ᱟᱞᱚᱢ ᱮᱢᱟ ᱠᱚᱣᱟ᱾ ᱮ ᱱᱟ, ᱵᱮᱲᱟ ᱠᱚᱢᱟ ᱟᱹᱰᱤ ᱜᱟᱱᱮ ᱵᱮᱲᱟ ᱪᱟᱵᱟᱭᱮᱱᱟ᱾ ᱦᱚᱲ ᱠᱚᱠᱚ ᱵᱟᱹᱜᱤᱭᱟᱫᱤᱧᱟ ᱠᱟᱹᱢᱤ ᱠᱚ᱾ ᱮ ᱵᱟᱯᱟ, ᱥᱠᱩᱞ ᱵᱮᱲᱟ ᱦᱩᱭ ᱞᱮᱱᱠᱷᱟᱱ ᱦᱟᱸᱜ ᱪᱟᱞᱟᱜ ᱢᱮ ᱱᱟᱜ, ᱦᱳᱭ᱾ ᱢᱚᱴᱮ ᱟᱞᱚᱢ ᱦᱤᱲᱤᱧᱟ᱾ ᱵᱟᱠᱷᱟᱱ ᱚᱱᱟ ᱵᱟᱹᱲᱥᱤ ᱛᱮ ᱦᱟᱸᱜ ᱚᱰᱟᱭ ᱢᱮ ᱜᱟᱰᱟ ᱫᱷᱟᱨᱮ ᱨᱮ᱾ ᱚᱱᱟ ᱠᱚᱨᱮ ᱟᱞᱚᱢ ᱦᱩᱭᱩᱜᱼᱟ, ᱦᱳᱭ᱾ ᱪᱟᱞᱟᱜ ᱢᱮ ᱱᱟᱜ ᱥᱠᱩᱞ, ᱦᱳᱭ᱾ ᱤᱧ ᱦᱟᱸᱜ ᱠᱟᱹᱢᱤ ᱠᱷᱚᱱ ᱦᱮᱡ ᱞᱮᱱᱠᱷᱟᱱ ᱠᱷᱟᱹᱡᱟᱹᱲᱤ ᱠᱚ ᱪᱟᱱᱟᱪᱩᱨ ᱠᱚᱧ ᱟᱹᱜᱩᱣᱟᱢᱟ᱾ ᱡᱚᱢ ᱢᱟ ᱦᱟᱸᱜ, ᱦᱳᱭ᱾ ᱮ ᱢᱟ, ᱛᱮ ᱠᱟᱹᱢᱤ ᱫᱚ ᱟᱞᱚᱢ ᱪᱟᱞᱟᱜᱼᱟ᱾ ᱵᱟᱹᱧ ᱪᱟᱞᱟᱜᱼᱟ᱾ ᱟᱢ ᱦᱟᱸᱜ ᱞᱚᱜᱚᱱ ᱞᱚᱜᱚᱱ ᱥᱮᱬᱟᱭ ᱛᱟᱞᱟᱝ ᱢᱮ᱾ ᱟᱫᱚ ᱥᱮᱬᱟ ᱥᱮᱬᱟ ᱪᱟᱹᱠᱨᱤ ᱢᱮ᱾ ᱟᱫᱚ ᱱᱟᱜ ᱵᱟᱹᱧ ᱪᱟᱞᱟᱜᱼᱟ ᱤᱱ ᱥᱚᱢᱚᱭ᱾ ᱱᱤᱛᱚᱜ ᱫᱚᱧ ᱰᱮᱨᱤᱜ ᱠᱟᱱᱟ, ᱤᱧ ᱪᱟᱞᱟᱜ ᱠᱟᱱᱟ, ᱦᱳᱭ᱾ ᱟᱞᱚᱢ ᱦᱤᱲᱤᱧᱟ ᱥᱠᱩᱞ ᱪᱟᱞᱟᱜ, ᱦᱳᱭ᱾ ᱦᱳᱭ᱾ ᱮ ᱵᱟᱯᱟ, ᱪᱟᱹᱠᱨᱤ ᱠᱚᱢᱟᱢ ᱧᱮᱞ ᱧᱟᱢ ᱠᱮᱫ ᱛᱟᱞᱟᱝᱟ, ᱟᱫᱚ ᱱᱤᱛᱚᱜ ᱫᱚᱞᱟᱝ ᱵᱟᱯᱞᱟ ᱢᱮᱭᱟ᱾ ᱟᱨ ᱛᱤᱱᱟᱹᱜ ᱫᱤᱱ ᱰᱟᱺᱜᱩᱣᱟᱹ ᱠᱟᱛᱮᱢ ᱛᱟᱦᱮᱱᱟ, ᱢᱟᱥᱮ? ᱮᱭᱳ, ᱱᱤᱛᱚᱜ ᱫᱚ ᱵᱟᱹᱧ ᱵᱟᱯᱞᱟᱜᱼᱟ, 5 ᱥᱮᱨᱢᱟ ᱯᱚᱨᱮᱧ ᱵᱟᱯᱞᱟᱜᱼᱟ᱾ ᱦᱳᱭ, ᱤᱧ ᱜᱚᱡ ᱦᱩᱭ ᱠᱟᱛᱮ ᱱᱟᱜ ᱵᱟᱯᱞᱟᱜ ᱢᱮ ᱱᱟᱜ᱾ ᱦᱩᱰᱤᱧ ᱦᱩᱰᱤᱧ ᱠᱷᱚᱱ ᱠᱟᱹᱢᱤ ᱠᱟᱹᱢᱤ ᱛᱤᱧ ᱦᱟᱨᱟ ᱠᱮᱫ ᱢᱮᱭᱟ, ᱱᱤᱛᱚᱜ ᱪᱟᱹᱠᱨᱤ ᱵᱟᱹᱠᱨᱤ ᱦᱚᱸᱢ ᱧᱟᱢ ᱠᱮᱫ ᱜᱮᱭᱟ᱾ ᱤᱧ ᱜᱚᱡ ᱢᱟᱲᱟᱝ ᱨᱮ ᱜᱚᱲᱚᱢ ᱜᱤᱫᱽᱨᱟᱹ ᱠᱚ ᱧᱮᱞ ᱥᱟᱱᱟᱧ ᱠᱟᱱ ᱛᱟᱦᱮᱱᱟ᱾ ᱱᱤᱛ ᱢᱟ ᱵᱟᱯᱞᱟ ᱜᱮ ᱵᱟᱢ ᱨᱮᱵᱮᱱ ᱠᱟᱱᱟ᱾ ᱦᱳᱭ, ᱤᱧᱟᱹᱜ ᱠᱟᱛᱷᱟ ᱫᱚ ᱪᱮᱫᱟᱜ ᱮᱢ ᱟᱸᱡᱚᱢᱟ? ᱮᱭᱳ, ᱟᱹᱲᱤᱥ ᱜᱚᱫ ᱮᱱᱟᱢ, ᱞᱟᱹᱭᱮᱫ ᱠᱷᱟᱱᱤᱧ ᱵᱟᱯᱞᱟᱜᱼᱟ, ᱵᱟᱹᱦᱩ ᱠᱚ ᱧᱮᱞ ᱠᱚᱢ᱾ ᱥᱟᱹᱨᱤᱢ ᱞᱟᱹᱭᱮᱜᱼᱟ? ᱦᱳᱭ᱾ ᱵᱟᱯᱞᱟ ᱢᱮᱭᱟ᱾ ᱚᱠᱟ ᱥᱮᱱᱮ ᱪᱟᱞᱟᱣᱮᱱᱟ ᱩᱱᱤ ᱜᱤᱫᱽᱨᱟᱹ ᱫᱚ? ᱜᱚᱴᱟ ᱠᱷᱟᱹᱞᱤ ᱯᱟᱸᱡᱟ ᱟᱹᱪᱩᱨᱮ ᱢᱮ, ᱠᱷᱟᱹᱞᱤ ᱚᱲᱟᱜ ᱠᱚᱨᱮ ᱜᱮ ᱵᱟᱭ ᱛᱟᱦᱮᱱᱟ᱾ ᱚᱠᱟᱨᱮ ᱢᱟᱥᱮᱢ ᱯᱟᱸᱡᱟᱭᱮᱭᱟ? ᱧᱟᱢ ᱜᱮ ᱵᱟᱭ ᱧᱟᱢᱚᱜᱼᱟ᱾ ᱟᱹᱰᱤ ᱦᱟᱞᱵᱩᱞᱤᱭᱟᱹ ᱜᱤᱫᱽᱨᱟᱹ ᱥᱮ, ᱠᱷᱟᱹᱞᱤ ᱠᱷᱮᱲᱚᱭ ᱜᱮᱭᱟᱭ ᱫᱤᱱ ᱥᱟᱨᱟ ᱜᱮ᱾ ᱚᱲᱟᱜ ᱨᱮ ᱵᱟᱠᱷᱟᱱ ᱛᱟᱦᱮᱸ ᱠᱚᱜᱼᱟᱭ ᱵᱟᱝᱟ, ᱚᱠᱟ ᱠᱚᱨᱮ ᱪᱚᱨᱮ ᱛᱟᱦᱮᱸ ᱜᱤᱰᱤᱭᱮᱱᱟᱭ ᱩᱱᱤ ᱫᱚ᱾ ᱚᱠᱟᱨᱤᱧ ᱯᱟᱸᱡᱟᱭᱮᱭᱟ ᱢᱟᱥᱮ? ᱚᱠᱟᱨᱮ ᱢᱟᱥᱮ ᱱᱤᱛ ᱦᱚᱸᱢ ᱛᱟᱦᱮᱸ ᱠᱟᱱᱟ? ᱦᱮᱸ? ᱠᱷᱮᱲᱚ ᱡᱚᱝ ᱠᱟᱱᱟᱭ, ᱚᱲᱟᱜ ᱨᱮᱫᱚ ᱵᱟᱢ ᱛᱟᱦᱮᱸ ᱫᱟᱲᱮᱭᱟᱜ ᱠᱟᱱᱟ ᱵᱟᱥᱮ? ᱢᱟᱲᱟᱝ ᱟᱢ ᱵᱟᱵᱟ ᱱᱚᱝᱠᱟ ᱦᱚᱸ ᱵᱟᱭ ᱵᱚᱫᱢᱟᱥ ᱠᱟᱱ ᱛᱟᱦᱮᱸᱫ᱾ ᱟᱢ ᱡᱮ ᱱᱚᱝᱠᱟᱢ ᱵᱚᱫᱢᱟᱥ ᱠᱟᱱᱟ, ᱵᱩᱲᱦᱤ ᱡᱚᱱᱚᱢ ᱨᱮ ᱠᱟᱹᱴᱤᱡ ᱪᱩᱞᱩᱝ ᱥᱩᱠ ᱛᱮ ᱫᱩᱲᱩᱵ ᱦᱚᱸ ᱵᱟᱢ ᱫᱩᱲᱩᱵ ᱦᱚᱪᱚᱧ ᱠᱟᱱᱟ, ᱦᱮᱸ ᱥᱮ? ᱪᱚ, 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 ᱚᱲᱟᱜ ᱞᱟᱝ ᱪᱟᱞᱟᱜᱼᱟ᱾ ᱱᱟᱭ, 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 ᱠᱚᱭᱚᱜ ᱢᱮ ᱱᱟᱭ᱾ ᱮ ᱵᱟᱹᱵᱩ, ᱟᱢ ᱥᱟᱞᱟᱜ ᱢᱤᱫᱴᱤᱡ ᱠᱟᱛᱷᱟ ᱛᱟᱦᱮᱸ ᱠᱟᱱ ᱛᱤᱧᱟᱹ᱾ ᱟᱢ ᱢᱟ ᱫᱤᱱ ᱥᱟᱨᱟ ᱜᱮ ᱠᱟᱹᱢᱤ ᱵᱮᱥᱛᱚ ᱨᱮᱢ ᱛᱟᱦᱮᱸ᱾ ᱤᱭᱟᱹ, ᱛᱮᱦᱮᱧ ᱫᱚ ᱵᱟᱞᱟᱝ ᱨᱚᱯᱚᱲᱟ, ᱜᱟᱯᱟ ᱞᱟᱝ ᱨᱚᱯᱚᱲᱟ, ᱛᱮᱦᱮᱧ ᱫᱚ ᱟᱹᱰᱤ ᱠᱟᱹᱢᱤ ᱢᱮᱱᱟᱜ ᱛᱤᱧᱟᱹ᱾ ᱤᱭᱟᱹ, ᱪᱮᱫ ᱠᱟᱛᱷᱟ ᱦᱚᱞᱟᱢ ᱞᱟᱹᱭᱮᱫ ᱛᱟᱦᱮᱸᱫ ᱫᱚ ᱞᱟᱹᱭ ᱢᱮ᱾ ᱮ ᱵᱟᱹᱵᱩ, ᱟᱢ ᱴᱷᱮᱱ ᱢᱟ ᱱᱮᱛᱟᱨ ᱢᱟ ᱥᱚᱢᱚᱭ ᱜᱮ ᱵᱟᱹᱱᱩᱜᱼᱟ ᱟᱭᱳ ᱥᱟᱞᱟᱜ ᱠᱟᱹᱴᱤᱡ ᱫᱩᱲᱩᱵ ᱠᱟᱛᱮ ᱨᱚᱯᱚᱲ ᱞᱟᱹᱜᱤᱫ ᱢᱟ᱾ ᱡᱚᱠᱷᱚᱱ ᱦᱚᱲ ᱴᱷᱮᱱᱮᱢ ᱜᱩᱛᱤ ᱠᱟᱱᱟ, ᱦᱚᱲᱟᱜ ᱠᱟᱛᱷᱟ ᱛᱮᱜᱮ ᱠᱟᱹᱢᱤ ᱦᱩᱭᱩᱜᱼᱟ᱾ ᱪᱮᱫ ᱠᱟᱛᱷᱟ ᱞᱟᱹᱭ ᱢᱮ᱾ ᱮ ᱵᱟᱹᱵᱩ, ᱱᱚᱜᱼᱚᱭ ᱨᱟᱵᱟᱝ ᱫᱤᱱ ᱠᱚᱢᱟ ᱥᱮᱴᱮᱨᱮᱱ ᱜᱮᱭᱟ, ᱟᱨ ᱨᱟᱵᱟᱝ ᱦᱚᱸ ᱟᱹᱰᱤ ᱡᱳᱨ ᱜᱮ ᱵᱩᱡᱷᱟᱹᱜ ᱠᱟᱱᱟ᱾ ᱤᱧᱟᱹᱜ ᱠᱚᱵᱲᱚ ᱠᱚᱢᱟ ᱱᱚᱜᱼᱚ ᱱᱚᱝᱠᱟ ᱢᱟᱨᱮ ᱦᱚᱸ ᱢᱟᱨᱮᱭᱮᱱᱟ, ᱢᱟᱨᱮᱱ ᱛᱮ ᱚᱲᱮᱡ ᱦᱚᱸ ᱚᱲᱮᱡ ᱪᱟᱵᱟᱭᱮᱱ ᱛᱤᱧᱟᱹ᱾ ᱟᱫᱚ ᱪᱮᱫ ᱪᱤᱠᱟᱹᱭᱟ? ᱟᱫᱚ ᱱᱟᱣᱟ ᱢᱤᱫᱴᱤᱡ ᱠᱚᱢᱵᱚᱲᱚᱢ ᱠᱤᱨᱤᱧᱟᱹᱧ ᱠᱚᱜᱼᱟ ᱦᱩᱱᱟᱹᱝ᱾ ᱱᱚᱣᱟ ᱚᱲᱮᱡ ᱚᱲᱮᱡ ᱠᱚᱢᱵᱚᱲᱚ ᱛᱮᱫᱚ ᱨᱟᱵᱟᱝ ᱠᱚ ᱯᱟᱨᱚᱢᱚᱜ ᱠᱟᱱᱟ᱾ ᱡᱟᱹᱯᱤᱫ ᱥᱚᱢᱚᱭ ᱥᱩᱠ ᱧᱚᱜ ᱛᱮᱦᱚᱸ ᱵᱟᱹᱧ ᱡᱟᱹᱯᱤᱫ ᱫᱟᱲᱮᱭᱟᱜ ᱠᱟᱱᱟ ᱱᱚᱣᱟ ᱨᱟᱵᱟᱝ ᱨᱮᱫᱚ᱾ ᱮᱭᱳ, ᱱᱤᱭᱟᱹ ᱫᱷᱟᱣ ᱫᱚᱨᱢᱟ ᱢᱟ ᱟᱹᱜᱩ ᱞᱮᱜᱼᱟ ᱞᱤᱧ, ᱟᱨ ᱵᱟᱵᱟ ᱥᱠᱩᱞ ᱯᱷᱤᱥ ᱞᱤᱧ ᱮᱢ ᱠᱮᱜᱼᱟ, ᱜᱟᱹᱰᱤ ᱠᱤᱥᱛᱤ ᱠᱚᱞᱤᱧ ᱮᱢ ᱠᱮᱜᱼᱟ, ᱟᱨ ᱵᱟᱨᱭᱟ ᱜᱟᱱ ᱥᱚᱡᱽ ᱥᱟᱯᱲᱟᱧ ᱦᱟᱛᱟᱣ ᱞᱮᱜᱼᱟ᱾ ᱱᱤᱭᱟᱹ ᱪᱟᱸᱫᱚ ᱨᱮᱭᱟᱜ ᱯᱩᱭᱥᱟᱹ ᱢᱟ ᱚᱱᱟ ᱠᱚᱨᱮ ᱜᱮ ᱡᱚᱛᱚ ᱪᱟᱵᱟᱭᱮᱱᱟ᱾ ᱟᱨ ᱪᱟᱸᱫᱚ ᱛᱮᱞᱤᱧ ᱟᱹᱜᱩᱭ ᱞᱮᱠᱷᱟᱱ ᱩᱭᱦᱟᱹᱨ ᱟᱹᱞᱤᱧ ᱢᱮ ᱦᱟᱸᱜ ᱞᱤᱧ ᱦᱟᱛᱟᱣ ᱟᱢᱟᱞᱤᱧ ᱢᱤᱫᱴᱟᱝ ᱠᱚᱢᱵᱚᱲᱚ᱾ ᱦᱳᱭ, ᱛᱚᱵᱮ ᱠᱷᱟᱱ ᱫᱚ ᱟᱨ ᱪᱟᱸᱫᱚ ᱠᱚᱛᱮ ᱜᱮ ᱤᱧ ᱢᱮᱱᱟ, ᱱᱤᱭᱟᱹ ᱫᱮᱠᱷᱟ ᱫᱚ ᱱᱚᱣᱟ ᱠᱚᱢᱵᱚᱲᱚ ᱛᱮᱜᱮ, ᱟᱨ ᱢᱤᱫ ᱪᱟᱸᱫᱚ ᱫᱚ ᱛᱤᱱ ᱫᱤᱱ ᱦᱟᱸᱜ, ᱱᱚᱣᱟ ᱪᱟᱸᱫᱚ ᱫᱚ ᱯᱟᱨᱚᱢ ᱜᱚᱫ ᱠᱟᱜ ᱟᱹᱧ᱾ ᱠᱟᱱᱟᱢ ᱵᱟ? ᱵᱮᱥ, ᱢᱤᱫᱴᱤᱡ ᱠᱟᱛᱷᱟ ᱛᱟᱦᱮᱸ ᱠᱟᱱᱟ᱾ ᱪᱮᱫ ᱠᱟᱛᱷᱟ? ᱞᱟᱹᱭ ᱵᱤᱱ ᱞᱚᱜᱚᱱ, ᱰᱤᱭᱩᱴᱤ ᱰᱮᱨᱤᱜ ᱠᱟᱱᱟ᱾ ᱦᱟᱱᱟ ᱪᱟᱸᱫᱚ ᱨᱮᱵᱤᱱ ᱢᱮᱛᱟᱫᱤᱧ ᱛᱟᱦᱮᱱᱟ ᱠᱚᱢᱵᱽᱲᱚ ᱵᱤᱱ ᱠᱤᱨᱤᱧ ᱟᱹᱧᱟ ᱢᱮᱱᱛᱮ, ᱚᱱᱟ ᱠᱚᱢᱵᱽᱲᱚ ᱠᱟᱛᱷᱟ ᱜᱮ ᱱᱤᱛᱚᱜ ᱢᱟ ᱨᱟᱵᱟᱝ ᱢᱟ ᱟᱨᱦᱚᱸ ᱰᱷᱮᱨ ᱤᱫᱤ ᱠᱮᱭᱟᱭ, ᱠᱤᱨᱤᱧᱟᱹᱧ ᱠᱚᱜ ᱫᱚᱵᱤᱱ᱾ ᱱᱤᱭᱟᱹ ᱪᱟᱸᱫᱚ ᱫᱚ ᱵᱟᱝ ᱜᱮ, ᱟᱨ ᱪᱟᱸᱫᱚ ᱛᱮᱞᱤᱧ ᱦᱟᱛᱟᱣ ᱟᱵᱤᱱᱟ᱾ ᱱᱤᱭᱟᱹ ᱪᱟᱸᱫᱚ ᱢᱟ ᱯᱮᱲᱟ ᱦᱤᱨᱤ ᱞᱤᱧ ᱪᱟᱞᱟᱣᱮᱱᱟ, ᱜᱤᱫᱽᱨᱟᱹ ᱥᱠᱩᱞ ᱯᱷᱤᱥ ᱞᱤᱧ ᱮᱢ ᱠᱮᱜᱼᱟ, ᱜᱟᱹᱰᱤ ᱠᱤᱥᱛᱤ ᱞᱤᱧ ᱮᱢ ᱠᱮᱜᱼᱟ, ᱚᱱᱟ ᱛᱮᱜᱮ ᱢᱟᱞᱤᱧ ᱪᱟᱵᱟ ᱟᱠᱟᱜᱼᱟ᱾ ᱟᱨ ᱪᱟᱸᱫᱚ ᱛᱮᱞᱤᱧ ᱦᱟᱛᱟᱣ ᱟᱵᱤᱱᱟ᱾ ᱦᱟᱱᱟ ᱪᱟᱸᱫᱚ ᱦᱚᱸᱵᱤᱱ ᱞᱟᱹᱭ ᱠᱮᱜᱼᱟ ᱚᱱᱠᱟᱱ ᱠᱟᱛᱷᱟ, ᱱᱤᱭᱟᱹ ᱪᱟᱸᱫᱚ ᱦᱚᱸ ᱚᱱᱠᱟ ᱜᱮ᱾ ᱦᱳᱭ, ᱢᱟ ᱛᱟᱦᱚᱞᱮ ᱠᱷᱟᱱ ᱧᱮᱞ ᱵᱤᱱ, ᱟᱫᱚ ᱛᱤᱥᱚᱜ ᱵᱤᱱ ᱠᱤᱨᱤᱧ ᱫᱟᱲᱮᱭᱟᱹᱧᱟ, ᱤᱧ ᱪᱮᱫ ᱤᱧ ᱞᱟᱹᱭᱟ? ᱴᱟᱠᱟ ᱢᱟ ᱡᱚᱜ ᱠᱟᱱᱟ ᱫᱟᱨᱮ ᱨᱮ, ᱦᱟᱱᱟ ᱱᱚᱣᱟᱭ ᱠᱷᱚᱡᱚᱜ ᱠᱟᱱᱟ᱾ ᱟᱞᱟᱝᱟᱜ ᱠᱷᱚᱨᱪᱟ ᱢᱟ ᱵᱟᱝ ᱪᱟᱵᱟᱜ ᱠᱟᱱᱟ, ᱦᱟᱛᱟᱣ ᱠᱷᱟᱱ ᱞᱟᱝ ᱛᱟᱭᱱᱚᱢ ᱛᱮᱞᱟᱝ ᱦᱟᱛᱟᱣᱟ᱾ ᱦᱳᱭ ᱛᱚᱵᱮ᱾ ᱳᱦᱳ, ᱠᱷᱟᱹᱞᱤ ᱢᱤᱫᱴᱤᱡ ᱠᱚᱢᱵᱽᱲᱚ ᱠᱤᱨᱤᱧ ᱞᱟᱹᱜᱤᱫ ᱜᱮ ᱯᱩᱭᱥᱟᱹ ᱜᱮ ᱵᱟᱝ ᱦᱩᱭᱩᱜ ᱠᱟᱱ ᱛᱟᱹᱠᱤᱱᱟ᱾ ᱟᱫᱚ ᱪᱮᱫ ᱤᱧ ᱪᱤᱠᱟᱹᱭᱟ? ᱤᱧᱤᱡ ᱜᱮ ᱦᱚᱯᱚᱱ ᱢᱟ ᱚᱠᱟ ᱠᱚᱨᱮ ᱯᱩᱭᱥᱟᱹ ᱠᱤᱱ ᱠᱷᱚᱨᱪᱟᱭᱟ, ᱠᱷᱚᱨᱪᱟ ᱠᱷᱟᱱ ᱠᱤᱱ ᱠᱷᱚᱨᱪᱟᱭᱟ᱾ ᱟᱫᱚ ᱱᱤᱭᱟᱹ ᱠᱚᱛᱮ ᱜᱤᱧ ᱪᱚᱲᱟᱣ ᱠᱚᱜᱼᱟ᱾ ᱳᱦ, ᱨᱟᱵᱟᱝ ᱢᱟ ᱟᱹᱰᱤ ᱡᱳᱨ ᱛᱮ ᱨᱟᱵᱟᱝ ᱠᱟᱱ ᱫᱚ᱾ ᱮᱦᱮ, ᱱᱤᱱᱟᱹᱜ ᱵᱮᱲᱟᱭᱮᱱᱟ, ᱛᱮᱦᱮᱧ ᱱᱤᱛ ᱦᱟᱹᱵᱤᱡ ᱟᱭᱳ ᱢᱟ ᱵᱟᱭ ᱵᱮᱨᱮᱫ ᱞᱮᱱ ᱫᱚ᱾ ᱦᱟᱯᱮ ᱥᱮ ᱧᱮᱞ ᱟᱹᱜᱩᱭ ᱞᱮᱜᱮ᱾ ᱮ, ᱛᱮᱦᱮᱧ ᱫᱚ ᱵᱟᱢ ᱵᱮᱨᱮᱫ ᱞᱮᱱ ᱫᱚ, ᱱᱤᱛ ᱦᱟᱹᱵᱤᱡ ᱵᱮᱲᱟᱭᱮᱱ ᱫᱚ᱾ ᱭᱳ, ᱮ ᱭᱳ᱾ ᱭᱳ᱾ ᱮ ᱜᱚ, ᱟᱸᱡᱚᱢᱮᱜᱼᱟᱢ? ᱱᱤᱛ ᱦᱚᱸ ᱟᱭᱳ ᱢᱟ ᱵᱟᱭ ᱵᱮᱨᱮᱫ ᱞᱮᱱ ᱫᱚ, ᱪᱮᱫ ᱪᱤᱠᱟᱹ ᱠᱟᱱᱟ? ᱦᱮᱡ ᱞᱮᱱ ᱢᱮᱥᱮ᱾ ᱪᱮᱫ ᱪᱤᱠᱟᱹ ᱠᱟᱱᱟ? ᱟᱭᱳ ᱢᱟ ᱵᱟᱭ ᱵᱮᱨᱮᱫ ᱠᱟᱱ ᱫᱚ᱾ ᱮ ᱭᱳ, ᱵᱮᱨᱮᱫ ᱢᱮ᱾ ᱭᱳ, ᱵᱮᱨᱮᱫ ᱢᱮ᱾ ᱪᱤᱠᱟᱹᱭᱮᱱᱟᱢ ᱜᱚ, ᱦᱮᱸ? ᱮ ᱭᱟ, ᱪᱤᱠᱟᱹᱭᱮᱱᱟᱢ ᱭᱟ? ᱪᱮᱫᱟᱜ ᱮᱢ ᱵᱟᱹᱜᱤ ᱦᱚᱴᱚᱣᱟᱫᱤᱧᱟ? ᱮ ᱭᱟ᱾ ᱡᱚᱠᱷᱚᱱ ᱵᱟᱧᱪᱟᱣ ᱤᱧ ᱛᱟᱦᱮᱸ ᱠᱟᱱᱟ, ᱱᱩᱭ ᱦᱚᱯᱚᱱ ᱜᱮ 500 ᱴᱟᱠᱟ ᱨᱮᱱᱟᱜ ᱠᱚᱢᱲᱚ ᱵᱟᱭ ᱠᱤᱨᱤᱧ ᱫᱟᱲᱮᱭᱟᱫᱤᱧᱟ᱾ ᱡᱚᱠᱷᱚᱱ ᱱᱤᱛᱚᱜ ᱤᱧ ᱜᱚᱡ ᱮᱱᱟ, ᱦᱚᱲ ᱥᱟᱢᱱᱟ ᱨᱮ ᱢᱚᱦᱟᱱ ᱫᱮᱠᱷᱟᱜ ᱞᱟᱹᱜᱤᱫ ᱛᱮ ᱱᱩᱭ ᱦᱚᱯᱚᱱ ᱜᱮ 500 ᱡᱟᱭᱜᱟ ᱨᱮ 5000 ᱨᱮᱱᱟᱜ ᱠᱚᱢᱲᱚ ᱠᱤᱨᱤᱧ ᱠᱟᱛᱮ ᱮ ᱯᱚᱴᱚᱢᱤᱧ ᱠᱟᱱᱟᱭ᱾ ᱜᱚᱡ ᱦᱩᱭ ᱠᱟᱛᱮ ᱫᱚ ᱱᱤᱱᱟᱹᱝ ᱫᱟᱢᱤᱠᱟ ᱠᱚᱢᱲᱚ ᱛᱮ ᱯᱚᱴᱚᱢ ᱨᱮᱱᱟᱜ ᱫᱚ ᱞᱟᱵᱷ ᱫᱚ ᱪᱮᱫ? ᱟᱭᱳ ᱵᱟᱵᱟ ᱟᱠᱚᱨᱮᱱ ᱜᱤᱫᱽᱨᱟᱹ ᱛᱤᱱᱟᱹᱝ ᱠᱚᱥᱴᱚ ᱛᱮ ᱚᱞ ᱯᱟᱲᱦᱟᱣ ᱦᱚᱪᱚ ᱠᱚᱣᱟ ᱠᱚ ᱟᱨ ᱥᱮᱬᱟ ᱥᱮᱬᱟ ᱪᱟᱹᱠᱨᱤ ᱦᱚᱸᱠᱚ ᱧᱟᱢ ᱦᱚᱪᱚ ᱠᱚᱣᱟ, ᱱᱤᱭᱟᱹ ᱟᱥᱟ ᱠᱟᱛᱮ ᱡᱮ ᱠᱤ ᱟᱠᱚ ᱠᱚ ᱦᱟᱲᱟᱢ ᱵᱩᱰᱷᱤ ᱞᱮᱱᱠᱷᱟᱱ ᱢᱤᱫ ᱫᱤᱱ ᱥᱩᱠ ᱧᱚᱜ ᱛᱮ ᱡᱚᱢ ᱧᱩ ᱠᱟᱛᱮ ᱠᱚ ᱜᱚᱡ ᱫᱟᱲᱮᱭᱟᱜᱼᱟ᱾ ᱦᱮᱞᱮ ᱱᱮᱛᱟᱨ ᱠᱚ ᱦᱚᱯᱚᱱ ᱠᱚ ᱠᱤ ᱜᱤᱫᱽᱨᱟᱹ ᱠᱚ ᱪᱮᱫ ᱠᱚ ᱪᱤᱠᱟᱹᱭᱟ? ᱟᱠᱚᱨᱮᱱ ᱮᱨᱟ, ᱟᱠᱚᱨᱮᱱ ᱜᱤᱫᱽᱨᱟᱹ ᱟᱨ ᱚᱱᱟ ᱴᱟᱠᱟ ᱯᱩᱭᱥᱟᱹ ᱜᱮ ᱢᱟᱨᱟᱝᱟ᱾ ᱟᱭᱳ ᱵᱟᱵᱟ ᱠᱚᱫᱚ ᱵᱟᱠᱚ ᱧᱮᱞ ᱠᱚᱣᱟ᱾ ᱦᱮᱸ ᱪᱟᱸᱫᱚ ᱵᱚᱸᱜᱟ, ᱱᱚᱝᱠᱟᱱ ᱜᱤᱫᱽᱨᱟᱹ ᱫᱚ ᱟᱞᱚᱢ ᱮᱢᱟ ᱠᱚᱣᱟ ᱛᱤᱥ ᱦᱚᱸ ᱚᱠᱚᱭ ᱦᱚᱸ᱾